ᱥᱟᱹᱨᱤᱜᱮ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱮᱱᱛᱮᱫ ᱤᱥᱥᱚᱨ ᱫᱚ ᱟᱵᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱚᱛᱚ ᱦᱚᱲᱮ ᱵᱟᱪᱷᱟᱣ ᱵᱷᱮᱜᱟᱨ ᱠᱟᱜ ᱵᱚᱱᱟ ᱟᱨ ᱟᱹᱰᱤ ᱢᱚᱡᱟᱜ ᱯᱚᱱᱛᱷᱟ ᱠᱚ ᱟᱵᱚᱣᱟᱜ ᱡᱤᱭᱚᱱ ᱨᱮ ᱞᱟᱹᱜᱤᱫ ᱮ ᱵᱮᱱᱟᱣ ᱠᱟᱜᱼᱟ᱾ ᱱᱚᱜᱼᱚᱭ ᱱᱤᱭᱟᱹ ᱚᱠᱛᱮ ᱟᱨ ᱥᱚᱢᱚᱭ ᱧᱟᱢ ᱠᱟᱱᱟ ᱩᱱᱤᱭᱟᱜ ᱠᱟᱛᱷᱟ ᱠᱚ ᱞᱟᱹᱭ ᱦᱟᱹᱴᱤᱧ ᱞᱟᱹᱜᱤᱫ, ᱩᱱᱤᱭᱟᱜ ᱠᱟᱛᱷᱟ ᱠᱚ ᱵᱷᱮᱫ ᱵᱷᱟᱸᱜᱟᱣ ᱞᱟᱹᱜᱤᱫ ᱟᱨ ᱢᱤᱢᱤᱫ ᱵᱚᱭᱦᱟ ᱢᱤᱥᱨᱟ ᱠᱚ ᱛᱩᱞᱩᱡ ᱱᱚᱣᱟ ᱵᱷᱤᱰᱤᱭᱳ ᱥᱮᱫ ᱞᱮᱠᱟᱛᱮ ᱵᱷᱟᱹᱜᱤ ᱥᱚᱢᱵᱟᱫ ᱯᱟᱥᱱᱟᱣ ᱞᱟᱹᱜᱤᱫ ᱚᱠᱟ ᱟᱹᱛ ᱚᱠᱛᱮ ᱧᱟᱢ ᱠᱟᱱ, ᱚᱱᱟ ᱞᱟᱹᱜᱤᱫ ᱛᱮ ᱥᱟᱨᱦᱟᱣ ᱦᱩᱭᱩᱜ ᱛᱟᱭ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱱᱤᱛᱚᱜ ᱮᱢ ᱧᱮᱞᱮᱫ ᱠᱟᱱ, ᱟᱢ ᱦᱚᱸ ᱤᱥᱥᱚᱨ ᱜᱚᱲᱚ ᱟᱨᱮ ᱵᱷᱚᱨ ᱢᱮᱢᱟ ᱟᱨᱮ ᱫᱟᱭᱟᱣᱟᱢ ᱢᱟ᱾ ᱩᱱᱤᱭᱟᱜ ᱫᱩᱞᱟᱹᱲ ᱫᱚ ᱟᱢ ᱛᱩᱞᱩᱡ ᱛᱟᱦᱮᱱ, ᱪᱮᱫᱟᱜ ᱛᱮ ᱟᱢ ᱫᱚ ᱫᱷᱟᱹᱨᱛᱤ ᱨᱮᱭᱟᱜ ᱡᱚᱛᱚᱣᱟᱜ ᱠᱚ ᱵᱟᱹᱜᱤ ᱠᱟᱛᱮ ᱩᱱᱤᱭᱟᱜ ᱠᱟᱛᱷᱟᱢ ᱧᱮᱞ ᱮᱫᱟ᱾ ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱱᱚᱣᱟ ᱢᱟᱹᱥᱤ ᱡᱤᱭᱚᱱ ᱨᱮ, ᱱᱚᱣᱟ ᱤᱥᱥᱚᱨ ᱥᱮᱣᱟ ᱡᱤᱭᱚᱱ ᱨᱮ ᱟᱢ ᱟᱢᱟᱜ ᱢᱚᱱ ᱚᱱᱛᱚᱨ ᱪᱮᱫ ᱞᱮᱠᱟᱢ ᱡᱷᱤᱡ ᱞᱮᱨᱮ, ᱩᱱᱤ ᱫᱟᱲᱮᱭᱟᱱᱤ ᱤᱥᱥᱚᱨᱟᱜ ᱵᱷᱚᱨ ᱟᱨ ᱥᱟᱹᱦᱟᱹᱭ, ᱩᱱᱤ ᱫᱟᱲᱮᱭᱟᱱᱤ ᱯᱨᱚᱵᱷᱩᱣᱟᱜ ᱵᱷᱚᱨ ᱟᱨ ᱥᱟᱹᱦᱟᱹᱭ ᱫᱩᱞᱟᱹᱲ ᱟᱢᱮᱢ ᱧᱟᱢᱟ᱾ ᱥᱚᱥᱛᱚᱨ ᱠᱷᱚᱱ ᱢᱤᱫᱴᱮᱡ ᱠᱟᱛᱷᱟᱧ ᱫᱤᱥᱟᱹ ᱦᱚᱪᱚ ᱵᱚᱱᱟ ᱟᱨ ᱚᱱᱟ ᱠᱚ ᱠᱟᱛᱷᱟ ᱵᱟᱵᱚᱛ ᱨᱮᱜᱮ ᱵᱚᱱ ᱜᱟᱯᱟᱞ ᱢᱟᱨᱟᱣᱟ᱾ ᱟᱫᱚᱧ ᱞᱟᱹᱭ ᱠᱮᱭᱟ, ᱱᱚᱣᱟ ᱵᱷᱤᱰᱤᱭᱳ ᱞᱟᱦᱟ ᱥᱮᱫ ᱧᱮᱞ ᱞᱟᱦᱟᱨᱮ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ ᱚᱠᱚᱭ ᱫᱚ ᱥᱚᱥᱛᱚᱨ ᱨᱮᱭᱟᱜ ᱠᱟᱛᱷᱟ ᱠᱚ ᱟᱯᱱᱟᱨ ᱠᱟᱜ ᱟᱨ ᱩᱱᱤ ᱯᱨᱚᱵᱷᱩ ᱠᱚ ᱥᱟᱨᱦᱟᱣ ᱫᱮ ᱠᱟᱱ, ᱠᱚ ᱟᱸᱜᱚᱪ ᱫᱮ ᱠᱟᱱ ᱟᱨ ᱢᱚᱱ ᱚᱱᱛᱚᱨ ᱨᱮᱠᱚ ᱫᱚᱦᱚ ᱠᱟᱫᱮ, ᱮᱠᱮᱱ ᱩᱱᱠᱩ ᱞᱟᱹᱜᱤᱫ ᱠᱟᱱᱟ᱾ ᱡᱩᱫᱤ ᱱᱚᱣᱟ ᱠᱚ ᱢᱩᱫᱽ ᱠᱷᱚᱡ ᱟᱢ ᱵᱟᱝ ᱠᱟᱱᱟᱢ ᱥᱮ ᱵᱟᱢ ᱟᱸᱜᱚᱪ ᱠᱮᱫᱮᱭᱟ ᱥᱮ ᱚᱱᱟ ᱦᱚᱨ ᱛᱮ ᱵᱟᱢ ᱛᱟᱲᱟᱢ ᱫᱟ, ᱛᱚᱵᱮ ᱟᱢ ᱞᱟᱹᱜᱤᱫ ᱫᱚ ᱵᱟᱝ ᱠᱟᱱᱟ, ᱫᱟᱭᱟ ᱠᱟᱛᱮ ᱟᱞᱚᱢ ᱧᱮᱞᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱫᱩᱞᱟᱹᱲᱤᱭᱟᱹ ᱵᱚᱭᱦᱟ ᱟᱨ ᱢᱤᱥᱨᱟ, ᱥᱟᱹᱨᱤᱜᱮ ᱟᱹᱰᱤ ᱢᱚᱡᱽ ᱟᱹᱛ ᱚᱠᱛᱮ ᱵᱚᱱ ᱧᱟᱢ ᱫᱟ᱾ ᱪᱮᱫ ᱞᱮᱠᱟ ᱛᱤᱦᱤᱧ ᱱᱚᱣᱟ ᱡᱤᱭᱚᱱ ᱨᱮ ᱢᱚᱱ ᱚᱱᱛᱚᱨ ᱠᱚᱢ ᱡᱷᱤᱡ ᱛᱟᱢᱟ ᱟᱢ ᱟᱨ ᱩᱱᱤ ᱤᱥᱥᱚᱨᱮᱢ ᱥᱟᱨᱦᱟᱣᱮᱭᱟ᱾ ᱩᱱᱤ ᱪᱮᱫ ᱞᱮᱠᱟ ᱟᱭᱢᱟ ᱵᱚᱪᱷᱚᱨ ᱠᱷᱚᱱ ᱢᱤᱫᱴᱮᱡ ᱢᱟᱹᱭ ᱡᱤᱣᱮ ᱨᱩᱣᱟᱹᱜ ᱠᱟᱱ ᱛᱟᱦᱮᱸᱫ, ᱩᱱᱤ ᱫᱚ ᱢᱚᱱ ᱚᱱᱛᱚᱨ ᱪᱮᱫ ᱞᱮᱠᱟᱭ ᱡᱷᱤᱡ ᱠᱮᱫᱟ? ᱩᱱᱤ ᱡᱟᱹᱠᱟᱹᱭ ᱚᱠᱚᱭ ᱫᱚ ᱟᱭᱢᱟ ᱵᱚᱪᱷᱚᱨ ᱠᱷᱚᱱ, ᱟᱹᱰᱤ ᱟᱭᱢᱟ ᱥᱟᱞ ᱠᱷᱚᱱ, ᱟᱭᱢᱟ ᱵᱚᱪᱷᱚᱨ ᱠᱷᱚᱱ ᱵᱟᱹᱲᱤᱡ ᱠᱟᱹᱢᱤ ᱨᱮᱭ ᱛᱟᱦᱮᱸ ᱠᱟᱱᱟ, ᱠᱟᱹᱭ ᱜᱷᱟᱹᱴ ᱠᱟᱹᱢᱤ ᱨᱮᱭ ᱛᱟᱦᱮᱸ ᱠᱟᱱᱟ, ᱦᱚᱲ ᱠᱚᱭ ᱮᱲᱮᱭᱮᱫ ᱠᱚ ᱠᱟᱱ ᱛᱟᱦᱮᱸᱱᱟ, ᱦᱚᱲ ᱠᱚ ᱟᱭᱢᱟ ᱩᱛᱟᱹᱨᱮ ᱠᱚᱵᱽᱡᱟᱣ ᱟᱠᱟᱫ ᱛᱟᱦᱮᱸᱱᱟ, ᱟᱭᱢᱟ ᱩᱛᱟᱹᱨ ᱴᱟᱠᱟ ᱠᱚᱭ ᱦᱟᱛᱟᱣ ᱟᱠᱟᱫ ᱛᱟᱦᱮᱸᱱᱟ ᱟᱨ ᱚᱱᱠᱟ ᱞᱮᱠᱟᱛᱮ ᱵᱟᱹᱲᱤᱡ ᱠᱟᱹᱢᱤ ᱛᱮᱭ ᱛᱚᱞ ᱠᱟᱱ ᱛᱟᱦᱮᱸᱱᱟ᱾ ᱩᱱᱤ ᱫᱚ ᱤᱥᱥᱚᱨ, ᱩᱱᱤ ᱫᱚ ᱯᱨᱚᱵᱷᱩ ᱧᱮᱞ ᱥᱟᱱᱟᱭᱮᱫᱮ ᱠᱟᱱ ᱛᱟᱦᱮᱸᱱᱟ᱾ ᱟᱨ ᱚᱠᱟ ᱦᱤᱞᱳᱜ ᱯᱨᱚᱵᱷᱩ ᱛᱩᱞᱩᱡ ᱧᱟᱯᱟᱢ ᱦᱩᱭᱱᱟ, ᱚᱱᱟ ᱯᱟᱴ ᱨᱮᱵᱚᱱ ᱯᱟᱲᱦᱟᱣ ᱞᱮᱠᱷᱟᱡ, ᱚᱠᱟ ᱦᱤᱞᱳᱜ ᱯᱨᱚᱵᱷᱩ ᱛᱩᱞᱩᱡ ᱧᱟᱯᱟᱢ ᱦᱩᱭᱱᱟ ᱟᱨᱮ ᱧᱮᱞ ᱠᱮᱫᱮᱭᱟ ᱟᱨ ᱩᱱᱤᱭᱟᱜ ᱚᱲᱟᱜ ᱛᱮᱭ ᱪᱟᱞᱟᱣᱱᱟ ᱯᱨᱚᱵᱷᱩ ᱫᱚ, ᱟᱨ ᱮᱱᱦᱤᱞᱳᱜ ᱯᱨᱚᱵᱷᱩᱭ ᱢᱮᱱ ᱠᱮᱫᱟ, "ᱱᱚᱣᱟ ᱜᱷᱟᱨᱚᱸᱡᱽ ᱨᱮ ᱟᱹᱰᱤ ᱨᱟᱹᱥᱠᱟᱹ ᱜᱮ ᱦᱮᱡ ᱠᱟᱱᱟ, ᱵᱷᱚᱨ ᱜᱮ ᱦᱩᱭ ᱠᱟᱱᱟ ᱛᱤᱦᱤᱧ ᱫᱚ᱾" ᱩᱱᱤ ᱡᱟᱹᱠᱟᱹᱭ ᱢᱚᱱ ᱚᱱᱛᱚᱨ ᱨᱮ ᱡᱷᱤᱡ ᱠᱮᱫᱟ ᱟᱨᱮ ᱢᱮᱱᱫᱟ, "ᱮ ᱯᱨᱚᱵᱷᱩ, ᱛᱤᱱᱟᱹᱜ ᱦᱚᱲ ᱠᱚᱧ ᱮᱲᱮ ᱞᱮᱫ ᱠᱚ, ᱚᱱᱟ ᱨᱮᱭᱟᱜ ᱪᱟᱨ ᱜᱩᱱᱟᱧ ᱮᱢᱟᱣ ᱠᱚᱣᱟ᱾" ᱪᱟᱨ ᱜᱩᱱᱟᱧ ᱨᱩᱣᱟᱹᱲ ᱠᱟᱛᱟ ᱠᱚᱣᱟ᱾ ᱟᱨ ᱥᱟᱹᱨᱤᱜᱮ ᱛᱤᱱᱟᱹᱜ ᱮ ᱦᱟᱛᱟᱣ ᱞᱮᱫ ᱛᱟᱠᱚᱣᱟ, ᱚᱱᱠᱟ ᱰᱚᱵᱚᱞ ᱠᱟᱛᱮ, ᱡᱟᱦᱟᱸᱭ ᱫᱚ ᱪᱟᱨ ᱜᱩᱱᱟ ᱠᱟᱛᱮ ᱮ ᱨᱩᱣᱟᱹᱲ ᱠᱟᱜ ᱛᱟᱠᱚᱣᱟ᱾ ᱟᱨ ᱡᱚᱛᱚ ᱦᱚᱲᱟᱜ ᱛᱤᱱᱟᱹᱜ ᱦᱟᱛᱟᱣ ᱞᱮᱫ, ᱮᱢ ᱪᱟᱵᱟ ᱠᱟᱜ ᱛᱟᱠᱚᱣᱟᱭ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱢᱤᱫᱴᱮᱡ ᱠᱟᱛᱷᱟ ᱵᱟᱰᱟᱭᱚᱜ ᱠᱟᱱᱟ, ᱡᱟᱹᱠᱟᱹᱭ ᱫᱚ ᱠᱟᱹᱭ ᱜᱷᱟᱹᱴᱟᱱ ᱦᱚᱲᱮ ᱛᱟᱦᱮᱸ ᱠᱟᱱᱟ᱾ ᱟᱹᱰᱤ ᱢᱮᱛᱷᱮᱢᱮᱴᱤᱠᱥ ᱛᱮ, ᱜᱚᱱᱤᱛ ᱥᱮᱫ ᱞᱮᱠᱟᱛᱮ ᱦᱚᱲ ᱠᱚ ᱛᱩᱞᱩᱡ ᱪᱮᱫ ᱞᱮᱠᱟ ᱦᱟᱛᱟᱣ ᱦᱩᱭᱩᱜ ᱠᱟᱱ ᱛᱟᱦᱮᱸᱫ, ᱚᱱᱟ ᱠᱚ ᱯᱩᱨᱟᱹ ᱵᱟᱰᱟᱭ ᱠᱟᱱ ᱛᱟᱦᱮᱸᱧᱟ᱾ ᱟᱨ ᱟᱭᱟᱜ ᱡᱤᱭᱚᱱ ᱨᱮᱫᱚ ᱠᱟᱹᱭ ᱛᱮᱭ ᱛᱚᱞ ᱪᱟᱵᱟ ᱞᱮᱱᱟ, ᱢᱮᱱᱠᱷᱟᱱ ᱢᱚᱱᱮ ᱡᱷᱤᱡ ᱠᱮᱫᱟ, ᱚᱱᱛᱚᱨᱮ ᱥᱟᱯᱷᱟ ᱠᱮᱫᱟ, ᱚᱱᱟ ᱵᱟᱹᱲᱤᱡᱟᱜ ᱠᱚᱭ ᱵᱟᱹᱜᱤ ᱪᱟᱵᱟ ᱠᱮᱫᱟ ᱟᱨ ᱤᱥᱥᱚᱨ ᱛᱩᱞᱩᱡ ᱡᱚᱲᱟᱜ ᱞᱟᱹᱜᱤᱫ ᱢᱚᱱᱮ ᱡᱷᱤᱡ ᱠᱮᱫ ᱛᱟᱭᱟ᱾ ᱟᱨ ᱥᱟᱹᱨᱤᱜᱮ ᱤᱥᱥᱚᱨᱮ ᱫᱩᱞᱟᱹᱲ ᱠᱮᱫᱮᱭᱟ᱾ ᱟᱨ ᱮᱱᱦᱤᱞᱳᱜ ᱠᱷᱚᱡ ᱩᱱᱤᱭᱟᱜ ᱜᱷᱟᱨᱚᱸᱡᱽ ᱨᱮ ᱟᱹᱰᱤ ᱢᱟᱨᱟᱝ ᱫᱩᱞᱟᱹᱲ ᱦᱮᱡ ᱮᱱᱟ, ᱟᱹᱰᱤ ᱦᱟᱦᱟᱲᱟ ᱠᱟᱹᱢᱤ ᱠᱚ ᱥᱚᱫᱚᱨ ᱮᱱᱟ ᱩᱱᱤᱭᱟᱜ ᱜᱷᱟᱨᱚᱸᱡᱽ ᱨᱮ᱾ ᱟᱹᱰᱤ ᱵᱷᱚᱨ ᱟᱨ ᱥᱟᱹᱦᱟᱹᱭᱮ ᱧᱟᱢ ᱠᱮᱫᱟ, ᱟᱥᱤᱥᱤᱛ ᱡᱤᱵᱚᱱ ᱦᱩᱭᱮᱱ ᱛᱟᱭᱟ ᱩᱱᱤᱭᱟᱜ, ᱢᱤᱫᱴᱮᱡ ᱯᱷᱮᱨᱟᱣ ᱟᱠᱟᱱ ᱡᱤᱭᱚᱱ ᱦᱩᱭᱮᱱ ᱛᱟᱭᱟ, ᱢᱟᱨᱥᱟᱞ ᱨᱮᱭᱟᱜ ᱡᱤᱭᱚᱱ ᱦᱩᱭᱮᱱ ᱛᱟᱭᱟ᱾ ᱚᱱᱟ ᱤᱭᱟᱹᱛᱮ ᱛᱮᱦᱮᱧ ᱟᱹᱛ ᱚᱠᱛᱮ ᱢᱮᱱᱟᱜᱼᱟ, ᱟᱢ ᱦᱚᱸ ᱩᱱᱤ ᱡᱟᱹᱠᱟᱹᱭ ᱞᱮᱠᱟ ᱢᱚᱱ ᱥᱟᱯᱷᱟᱭ ᱛᱟᱢ, ᱢᱚᱱ ᱡᱷᱤᱡ ᱛᱟᱢ, ᱛᱚᱵᱮ ᱩᱱᱤ ᱯᱨᱚᱵᱷᱩᱣᱟᱜ ᱫᱩᱞᱟᱹᱲ ᱟᱢᱟᱜ ᱢᱚᱱ ᱚᱱᱛᱚᱨ ᱨᱮ ᱧᱮᱞᱚᱜᱚᱜᱼᱟ, ᱟᱢᱟᱜ ᱜᱷᱟᱨᱚᱸᱡᱽ ᱨᱮ ᱧᱮᱞᱚᱜᱚᱜᱼᱟ, ᱟᱢᱨᱮᱱ ᱜᱤᱫᱽᱨᱟᱹ ᱠᱚᱨᱮ ᱧᱮᱞᱚᱜᱚᱜᱼᱟ, ᱟᱵᱮᱱ ᱡᱩᱨᱤᱯᱟᱹᱨᱤ ᱨᱮ ᱧᱮᱞᱚᱜᱚᱜᱼᱟ, ᱟᱵᱮᱱᱟᱜ ᱵᱮᱠᱛᱤᱜᱚᱛ ᱡᱤᱭᱚᱱ ᱨᱮ ᱧᱮᱞᱚᱜᱚᱜᱼᱟ᱾ ᱟᱨ ᱟᱹᱰᱤ ᱦᱟᱦᱟᱲᱟ ᱠᱟᱹᱢᱤ ᱩᱱᱤ ᱤᱥᱥᱚᱨᱟᱜ ᱫᱩᱞᱟᱹᱲ ᱵᱮᱱ ᱧᱮᱞᱟ᱾ ᱟᱵᱮᱱᱟᱜ ᱜᱷᱟᱨᱚᱸᱡᱽ ᱵᱟᱭ ᱵᱟᱹᱜᱤᱭᱚᱜᱼᱟ, ᱟᱵᱮᱱᱟᱜ ᱜᱷᱟᱨᱚᱸᱡᱽ ᱨᱮ ᱢᱟᱨᱟᱝ ᱦᱟᱦᱟᱲᱟ ᱠᱟᱹᱢᱤ ᱥᱚᱫᱚᱨᱟ᱾ ᱤᱥᱥᱚᱨ ᱜᱮ ᱜᱚᱲᱚ ᱟᱨᱮ ᱵᱷᱚᱨ ᱯᱮ ᱢᱟ ᱟᱯᱮ ᱡᱚᱛᱚ ᱠᱚ᱾ ᱡᱟᱭ ᱢᱟᱹᱥᱤ ᱠᱤ᱾